ᱱᱚᱣᱟ ᱞᱮᱞᱮᱝᱜᱮ ᱦᱟᱦᱟᱲᱟ ᱜᱮ ᱫᱷᱩᱲᱤ ᱫᱷᱟᱹᱨᱛᱤ ᱯᱩᱨᱤ ᱨᱮ ᱢᱤᱢᱤᱫ ᱚᱠᱛᱚ ᱨᱮ ᱢᱤᱢᱤᱫ ᱞᱮᱠᱟᱱ ᱢᱟᱹᱱᱢᱤ ᱠᱚ ᱡᱟᱱᱟᱢᱚᱜᱼᱟ, ᱡᱟᱦᱟᱸᱭ ᱠᱚᱣᱟᱜ ᱥᱤᱨᱡᱚᱱ ᱟᱨ ᱵᱟᱝ ᱫᱤᱞ ᱫᱟᱲᱮ ᱟᱨ ᱵᱟᱝ ᱛᱷᱩᱢ ᱫᱟᱲᱮ ᱛᱮ ᱢᱤᱫᱴᱟᱝ ᱱᱤᱝᱠᱟᱹᱱᱟᱜ ᱱᱟᱜᱟᱢ ᱠᱚ ᱛᱮᱭᱟᱨ ᱦᱚᱴᱚ ᱠᱟᱜᱼᱟ, ᱡᱟᱦᱟᱸ ᱱᱟᱜᱟᱢ ᱛᱟᱞᱟᱛᱮ ᱡᱩᱜᱮ ᱡᱩᱜᱮ ᱡᱤᱣᱤ ᱡᱤᱭᱟᱹᱲ ᱠᱟᱛᱮ ᱟᱵᱚ ᱠᱚ ᱛᱟᱞᱟᱨᱮ ᱵᱟᱧᱪᱟᱣ ᱠᱚ ᱛᱟᱦᱮᱱᱟ᱾ ᱴᱷᱤᱠ ᱚᱱᱠᱟᱜᱮ ᱛᱮᱦᱮᱧ ᱵᱟᱧᱪᱟᱣ ᱢᱮᱱᱟᱜ ᱠᱚᱣᱟ ᱥᱤᱫᱩ ᱠᱟᱹᱱᱩ, ᱪᱟᱸᱫᱽ ᱵᱷᱳᱭᱨᱳᱵ, ᱯᱷᱩᱞᱳ ᱡᱷᱟᱱᱳ, ᱱᱤᱝᱠᱟᱹ ᱜᱮ ᱟᱨᱦᱚᱸ ᱟᱹᱰᱤ ᱟᱭᱢᱟ ᱦᱩᱞᱜᱟᱹᱨᱤᱭᱟᱹ᱾ ᱚᱱᱠᱟᱜᱮ ᱛᱮᱦᱮᱧ ᱢᱤᱫᱴᱟᱝ ᱪᱷᱟᱹᱛᱤᱠ ᱡᱟᱹᱛᱤ ᱦᱚᱸ ᱡᱩᱫᱤ ᱢᱤᱫᱴᱟᱝ ᱚᱨᱠᱮᱥᱴᱨᱟ ᱠᱚᱨᱟᱣᱮ ᱧᱮᱞ ᱢᱮᱭᱟᱭ, ᱟᱨ ᱚᱱᱟ ᱥᱟᱶ ᱥᱟᱶᱛᱮ ᱛᱮᱦᱮᱧ ᱡᱩᱫᱤ ᱩᱱᱤ ᱯᱚᱨᱚᱵᱽ ᱮᱱᱮᱡ ᱮ ᱧᱮᱞ ᱢᱮᱭᱟᱭ, ᱯᱟᱛᱟ ᱮᱱᱮᱡ ᱮ ᱧᱮᱞ ᱢᱮᱭᱟᱭ, ᱟᱨ ᱵᱟᱝ ᱱᱤᱝᱠᱟᱹ ᱮᱱᱴᱟᱨᱴᱮᱱᱢᱮᱱᱴ ᱵᱟᱝ ᱨᱟᱹᱥᱠᱟᱹ ᱡᱩᱫᱤ ᱧᱮᱞ ᱢᱮᱭᱟᱭ, ᱛᱟᱦᱞᱮ ᱚᱞᱨᱮᱰᱤ ᱩᱱᱤ ᱫᱚ ᱞᱟᱹᱭᱟᱭ ᱛᱚ ᱡᱮ ᱱᱚᱣᱟ ᱫᱚ ᱟᱹᱫᱤᱵᱟᱹᱥᱤ ᱠᱚᱣᱟᱜ, ᱢᱟᱱᱮ ᱟᱹᱫᱤᱵᱟᱹᱥᱤ ᱥᱟᱱᱛᱟᱲ ᱠᱚᱣᱟᱜ ᱦᱩᱞ ᱩᱛᱥᱚᱵ ᱠᱟᱱᱟ, ᱦᱩᱞ ᱫᱤᱵᱚᱥ ᱫᱚ ᱵᱟᱝ ᱠᱟᱱᱟ᱾ ᱪᱮᱫᱟᱜ ᱥᱮ ᱦᱩᱞ ᱫᱤᱵᱚᱥ ᱡᱟᱦᱟᱸ ᱫᱚ ᱦᱩᱭᱩᱜ ᱠᱟᱱᱟ ᱡᱤᱭᱟᱹᱫ ᱢᱟᱦᱟ ᱞᱮᱠᱟ, ᱡᱟᱦᱟᱸ ᱨᱮ ᱢᱟᱱᱟᱣ ᱫᱚᱨᱠᱟᱨ ᱠᱟᱱᱟ, ᱚᱱᱟ ᱡᱟᱭᱜᱟ ᱨᱮ ᱟᱵᱚ ᱛᱮᱦᱮᱧ ᱩᱛᱥᱚᱵ ᱞᱮᱠᱟ ᱵᱚᱱ ᱢᱟᱱᱟᱣ ᱫᱟᱵᱚᱱ᱾ ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱨ ᱫᱤᱱᱟᱹᱢ ᱫᱤᱱ ᱞᱮᱠᱟ ᱛᱮᱦᱮᱧ ᱦᱚᱸ ᱢᱤᱫ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱢᱮᱱᱠᱷᱟᱱ ᱟᱵᱚ ᱥᱟᱱᱟᱢ ᱠᱚᱜᱮ ᱵᱚᱱ ᱵᱟᱲᱟᱭᱟ ᱡᱮ ᱱᱟᱣᱟ ᱠᱟᱨ ᱛᱮᱫᱚ ᱞᱟᱹᱭ ᱫᱚ ᱵᱟᱝ ᱦᱩᱭᱩᱜᱼᱟ᱾ ᱱᱤᱛᱚᱜ ᱡᱟᱦᱟᱸ ᱪᱟᱸᱫᱚ ᱪᱟᱞᱟᱜ ᱠᱟᱱᱟ, ᱱᱚᱣᱟ ᱫᱚ ᱦᱩᱭᱩᱜ ᱠᱟᱱᱟ ᱡᱩᱱ ᱪᱟᱸᱫᱚ ᱠᱟᱱᱟ᱾ ᱟᱨ ᱱᱚᱣᱟ ᱡᱩᱱ ᱪᱟᱸᱫᱚ ᱫᱚ ᱟᱵᱚ ᱟᱹᱫᱤᱵᱟᱹᱥᱤ ᱥᱟᱱᱛᱟᱲ ᱠᱚᱴᱷᱮᱱ ᱫᱚ ᱢᱤᱫᱴᱟᱝ ᱜᱩᱨᱩᱛᱛᱚᱯᱩᱨᱱᱚ ᱪᱟᱸᱫᱚ ᱠᱟᱱᱟ᱾ ᱟᱨ ᱡᱟᱦᱟᱸ ᱪᱟᱸᱫᱚ ᱫᱚ ᱟᱵᱚᱣᱟᱜ ᱢᱤᱫᱴᱟᱝ ᱱᱟᱜᱟᱢ ᱟᱱᱟᱜ ᱪᱟᱸᱫᱚ ᱦᱚᱸ ᱠᱟᱱ ᱛᱟᱵᱚᱱᱟ, ᱡᱟᱦᱟᱸ ᱪᱟᱸᱫᱚ ᱫᱚ ᱟᱵᱚᱣᱟᱜ ᱳᱭᱛᱤᱦᱟᱥᱤᱠ ᱢᱤᱫ ᱪᱟᱸᱫᱚ ᱦᱚᱸ ᱠᱟᱱ ᱛᱟᱵᱚᱱᱟ᱾ ᱪᱮᱫᱟᱜ? ᱢᱮᱱᱠᱷᱟᱱ ᱛᱮᱦᱮᱧ ᱪᱮᱫᱟᱜ ᱱᱚᱣᱟ ᱡᱩᱱ ᱪᱟᱸᱫᱚ ᱫᱚ ᱟᱵᱚᱣᱟᱜ ᱱᱟᱜᱟᱢ ᱟᱱᱟᱜ, ᱳᱭᱛᱤᱦᱟᱥᱤᱠ ᱟᱨ ᱵᱟᱝ ᱜᱩᱨᱩᱛᱛᱚᱯᱩᱨᱱᱚ ᱟᱵᱚ ᱟᱹᱫᱤᱵᱟᱹᱥᱤ ᱥᱟᱱᱛᱟᱲ ᱠᱚᱴᱷᱮᱱ ᱢᱤᱫᱴᱟᱝ ᱪᱟᱸᱫᱚ ᱠᱟᱱᱟ? ᱱᱚᱣᱟ ᱠᱚ ᱤᱫᱤ ᱠᱟᱛᱮ ᱜᱮ ᱛᱮᱦᱮᱧ ᱫᱚᱵᱚᱱ ᱜᱟᱞᱚᱪ ᱜᱟᱯᱟᱞᱢᱟᱨᱟᱣᱟ ᱱᱚᱣᱟ ᱵᱷᱤᱰᱤᱭᱳ ᱨᱮ᱾ ᱟᱨ ᱚᱱᱟ ᱥᱟᱶ ᱥᱟᱶᱛᱮ ᱛᱮᱦᱮᱧ ᱡᱟᱦᱟᱸ ᱞᱮᱠᱟ ᱱᱚᱣᱟ ᱡᱩᱱ ᱪᱟᱸᱫᱚ ᱨᱮᱜᱮ, ᱢᱟᱱᱮ 30 ᱡᱩᱱ ᱨᱮᱜᱮ ᱟᱵᱚ ᱡᱟᱦᱟᱸ ᱞᱮᱠᱟ ᱛᱮᱦᱮᱧ ᱱᱚᱣᱟ ᱥᱤᱧᱚᱛ ᱫᱤᱥᱚᱢ ᱟᱨ ᱵᱟᱝ ᱥᱤᱧᱚᱛ ᱫᱤᱥᱚᱢ ᱵᱟᱦᱨᱮ ᱦᱚᱸ ᱡᱟᱦᱟᱸ ᱠᱚᱨᱮ ᱛᱮᱦᱮᱧ ᱟᱵᱚ ᱦᱩᱞ ᱫᱤᱵᱚᱥ ᱵᱚᱱ ᱢᱟᱱᱟᱣ ᱮᱫᱟ ᱵᱚᱱ, ᱢᱮᱱᱠᱷᱟᱱ ᱥᱟᱹᱨᱤᱜᱮ ᱛᱮᱦᱮᱧ ᱱᱚᱣᱟ ᱡᱟᱦᱟᱸ ᱦᱩᱞ ᱫᱤᱵᱚᱥ ᱵᱚᱱ ᱢᱟᱱᱟᱣ ᱮᱫᱟ, ᱱᱚᱣᱟ ᱫᱚ ᱯᱟᱞᱮᱱ ᱦᱩᱞ ᱫᱤᱵᱚᱥ ᱫᱚ ᱵᱟᱝ ᱠᱟᱱᱟ, ᱱᱚᱣᱟ ᱫᱚ ᱦᱩᱞ ᱩᱛᱥᱚᱵ ᱠᱟᱱ ᱛᱟᱵᱚᱱᱟ᱾ ᱟᱨ ᱱᱤᱛᱚᱜ ᱩᱱᱟᱹᱜ ᱫᱤᱱ ᱡᱟᱦᱟᱸ ᱞᱮᱠᱟ ᱦᱩᱞ ᱫᱤᱵᱚᱥ ᱵᱚᱱ ᱢᱟᱱᱟᱣ ᱟᱹᱜᱩ ᱟᱠᱟᱫᱟ, ᱢᱮᱱᱠᱷᱟᱱ ᱱᱤᱛᱚᱜ ᱫᱚ ᱱᱟᱦᱟᱜ ᱱᱚᱣᱟ ᱢᱚᱰᱟᱨᱱ ᱡᱩᱜᱽ ᱨᱮᱫᱚ ᱦᱩᱞ ᱫᱤᱵᱚᱥ ᱫᱚ ᱟᱫᱚ ᱵᱟᱵᱚ ᱢᱟᱱᱟᱣᱟ᱾ ᱱᱟᱦᱟᱜ ᱱᱚᱣᱟ ᱢᱚᱰᱟᱨᱱ ᱡᱩᱜᱽ ᱨᱮᱫᱚ ᱦᱩᱞ ᱩᱛᱥᱚᱵ ᱢᱮᱱᱛᱮ ᱜᱮᱵᱚᱱ ᱪᱷᱟᱹᱴᱭᱟᱹᱨ ᱟᱵᱚᱱ ᱟᱨ ᱦᱩᱞ ᱩᱛᱥᱚᱵ ᱢᱮᱱᱛᱮ ᱜᱮ ᱜᱚᱴᱟ ᱵᱚᱱ ᱥᱟᱨᱟ ᱯᱟᱥᱱᱟᱣᱟ ᱟᱨ ᱵᱟᱝ ᱦᱩᱞ ᱩᱛᱥᱚᱵ ᱜᱮ ᱞᱟᱹᱭ ᱯᱟᱞᱮᱱ ᱡᱚᱛᱷᱟᱛᱚᱜ ᱛᱟᱵᱚᱱᱟ᱾ ᱢᱮᱱᱠᱷᱟᱱ ᱚᱱᱟ ᱠᱚ ᱤᱫᱤ ᱠᱟᱛᱮ ᱜᱮ ᱛᱮᱦᱮᱧ ᱱᱚᱣᱟ ᱵᱷᱤᱰᱤᱭᱳ ᱨᱮ ᱚᱲᱮ ᱚᱲᱯᱟᱛ ᱵᱚᱱ ᱜᱟᱞᱚᱪ ᱜᱟᱯᱟᱞᱢᱟᱨᱟᱣᱟ᱾ ᱢᱮᱱᱠᱷᱟᱱ ᱛᱮᱦᱮᱧ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱨᱤᱡ ᱧᱮᱞ ᱨᱮᱱᱟᱜ ᱥᱟᱱᱟᱢ ᱠᱚᱴᱷᱮᱱ ᱜᱮ ᱟᱨᱫᱟᱥ ᱛᱟᱦᱮᱸᱭᱮᱱᱟ᱾ ᱛᱮᱦᱮᱧ ᱟᱵᱚ ᱱᱚᱣᱟ ᱡᱩᱱ ᱪᱟᱸᱫᱳ, ᱱᱚᱣᱟ ᱡᱩᱱ ᱪᱟᱸᱫᱳ ᱫᱚ ᱡᱟᱦᱟᱸ ᱞᱮᱠᱟ ᱵᱚᱱ ᱵᱟᱲᱟᱭᱟᱵᱚᱱ ᱡᱮ ᱢᱤᱫᱴᱟᱝ ᱳᱭᱛᱤᱦᱟᱥᱤᱠ ᱫᱤᱱ ᱠᱟᱱ ᱛᱟᱵᱚᱱᱟ, ᱡᱟᱦᱟᱸ ᱞᱮᱠᱟ ᱱᱚᱣᱟ ᱡᱩᱱ ᱪᱟᱸᱫᱳ ᱫᱚ ᱟᱵᱚᱣᱟᱜ ᱢᱤᱫᱴᱟᱝ ᱱᱟᱜᱟᱢ ᱟᱱᱟᱜ ᱫᱤᱱ ᱠᱟᱱ ᱛᱟᱵᱚᱱᱟ, ᱱᱚᱣᱟ ᱫᱚ ᱥᱟᱱᱟᱢ ᱠᱚᱜᱮ ᱵᱚᱱ ᱵᱟᱲᱟᱭᱟᱵᱚᱱ᱾ ᱟᱨ ᱚᱱᱟ ᱞᱮᱠᱟᱛᱮ ᱟᱵᱚ ᱥᱟᱱᱟᱢ ᱠᱚᱜᱮ ᱟᱵᱚᱣᱟᱜ ᱱᱟᱜᱟᱢ ᱥᱟᱠᱟᱢ ᱠᱷᱚᱱᱟᱜ ᱵᱚᱱ ᱵᱟᱲᱟᱭ ᱟᱠᱟᱫᱟ ᱡᱮ ᱱᱚᱣᱟ ᱞᱮᱞᱮᱸᱜᱮ ᱦᱟᱦᱟᱲᱟ ᱜᱮ ᱫᱷᱩᱲᱤ ᱫᱷᱟᱹᱨᱛᱤ ᱯᱩᱨᱤ ᱨᱮ ᱢᱤᱢᱤᱫ ᱚᱠᱛᱚ ᱨᱮ ᱢᱤᱢᱤᱫ ᱞᱮᱠᱟᱱ ᱢᱟᱹᱱᱢᱤ ᱠᱚ ᱥᱤᱨᱡᱚᱱᱚᱜᱼᱟ, ᱡᱟᱦᱟᱸᱭ ᱠᱚᱣᱟᱜ ᱛᱷᱩᱢ ᱫᱟᱲᱮ ᱟᱨ ᱵᱟᱝ ᱫᱤᱞ ᱫᱟᱲᱮ ᱛᱮ ᱢᱤᱫ ᱱᱟᱣᱟ ᱱᱟᱜᱟᱢ ᱠᱚ ᱛᱮᱭᱟᱨ ᱦᱚᱴᱚ ᱠᱟᱜᱼᱟ᱾ ᱟᱨ ᱚᱱᱟ ᱱᱟᱜᱟᱢ ᱥᱟᱠᱟᱢ ᱛᱟᱞᱟ ᱛᱮᱜᱮ ᱡᱤᱣᱤᱫ ᱡᱤᱭᱟᱹᱲ ᱠᱟᱛᱮ ᱡᱩᱜᱮ ᱡᱩᱜᱮ ᱟᱵᱚᱣᱟᱜ ᱱᱟᱜᱟᱢ ᱥᱟᱠᱟᱢ ᱨᱮ ᱥᱟᱢᱟᱱᱚᱢ ᱟᱠᱷᱚᱨ ᱛᱮ ᱟᱠᱚᱣᱟᱜ ᱧᱩᱛᱩᱢ ᱡᱷᱟᱠ ᱡᱷᱟᱠ ᱠᱷᱚᱫᱟ ᱛᱟᱦᱮᱱᱟ᱾ ᱴᱷᱤᱠ ᱚᱱᱠᱟ ᱜᱮ ᱛᱮᱦᱮᱧ ᱥᱤᱫᱩ, ᱠᱟᱹᱱᱦᱩ, ᱪᱟᱸᱫᱽ, ᱵᱷᱳᱭᱨᱚᱵ ᱟᱨ ᱵᱟᱝ ᱯᱷᱩᱞᱳ ᱡᱷᱟᱱᱚ ᱛᱟᱠᱚᱣᱟᱜ ᱧᱩᱛᱩᱢ ᱦᱚᱸ ᱟᱵᱚᱣᱟᱜ ᱱᱟᱜᱟᱢ ᱥᱟᱠᱟᱢ ᱨᱮ ᱥᱟᱢᱟᱱᱚᱢ ᱟᱠᱷᱚᱨ ᱛᱮ ᱡᱷᱟᱠ ᱡᱷᱟᱠ ᱠᱷᱚᱫᱟ ᱢᱮᱱᱟᱜ ᱟᱱᱟ᱾ ᱡᱟᱦᱟᱸ ᱠᱷᱟᱹᱛᱤᱨ ᱛᱮᱦᱮᱧ ᱱᱩᱠᱩᱣᱟᱜ ᱧᱩᱛᱩᱢ ᱠᱚ ᱥᱟᱢᱟᱱᱚᱢ ᱟᱠᱷᱚᱨ ᱛᱮ ᱟᱵᱚᱣᱟᱜ ᱱᱟᱜᱟᱢ ᱥᱟᱠᱟᱢ ᱨᱮ ᱡᱷᱟᱠ ᱡᱷᱟᱠ ᱠᱷᱚᱫᱟ ᱢᱮᱱᱟᱜᱼᱟ᱾ ᱚᱱᱟ ᱫᱚ ᱚᱱᱮᱧ ᱞᱟᱹᱭ ᱠᱮᱫ ᱛᱟᱵᱚᱱ, ᱱᱚᱣᱟ ᱞᱮᱞᱮᱸᱜᱮ ᱦᱟᱦᱟᱲᱟ ᱜᱮ ᱫᱷᱩᱲᱤ ᱫᱷᱟᱹᱨᱛᱤ ᱯᱩᱨᱤ ᱨᱮ ᱢᱤᱢᱤᱫ ᱚᱠᱛᱚ ᱨᱮ ᱢᱤᱢᱤᱫ ᱞᱮᱠᱟᱱ ᱢᱟᱹᱱᱢᱤ ᱠᱚ ᱡᱟᱱᱟᱢᱚᱜᱼᱟ, ᱡᱟᱦᱟᱸᱭ ᱠᱚᱣᱟᱜ ᱥᱤᱨᱡᱚᱱ ᱟᱨ ᱵᱟᱝ ᱫᱤᱞ ᱫᱟᱲᱮ ᱟᱨ ᱵᱟᱝ ᱛᱷᱩᱢ ᱫᱟᱲᱮ ᱛᱮ ᱢᱤᱫᱴᱟᱝ ᱱᱤᱝᱠᱟᱹᱱᱟᱜ ᱱᱟᱜᱟᱢ ᱠᱚ ᱛᱮᱭᱟᱨ ᱦᱚᱴᱚ ᱠᱟᱜᱼᱟ, ᱡᱟᱦᱟᱸ ᱱᱟᱜᱟᱢ ᱛᱟᱞᱟᱛᱮ ᱡᱩᱜᱮ ᱡᱩᱜᱮ ᱡᱤᱣᱤᱫ ᱡᱤᱭᱟᱹᱲ ᱠᱟᱛᱮ ᱟᱵᱚ ᱠᱚ ᱛᱟᱞᱟᱨᱮ ᱵᱟᱧᱪᱟᱣ ᱠᱚ ᱛᱟᱦᱮᱱᱟ᱾ ᱴᱷᱤᱠ ᱚᱱᱠᱟ ᱜᱮ ᱛᱮᱦᱮᱧ ᱵᱟᱧᱪᱟᱣ ᱢᱮᱱᱟᱜ ᱠᱚᱣᱟ ᱥᱤᱫᱩ, ᱠᱟᱹᱱᱦᱩ, ᱪᱟᱸᱫᱽ, ᱵᱷᱳᱭᱨᱳᱵ, ᱯᱷᱩᱞᱳ, ᱡᱷᱟᱱᱚ, ᱱᱤᱝᱠᱟᱹ ᱜᱮ ᱟᱨᱦᱚᱸ ᱟᱹᱰᱤ ᱟᱭᱢᱟ ᱦᱩᱞᱜᱟᱹᱨᱤᱭᱟᱹ, ᱡᱟᱦᱟᱸ ᱫᱚ ᱦᱩᱭᱩᱜ ᱠᱟᱱᱟ ᱵᱤᱨᱥᱟ ᱢᱩᱱᱰᱟᱹ, ᱵᱟᱵᱟ ᱛᱤᱞᱠᱟᱹ ᱢᱟᱹᱡᱷᱤ, ᱱᱤᱝᱠᱟᱹ ᱜᱮ ᱟᱹᱰᱤ ᱟᱭᱢᱟ, ᱟᱹᱰᱤ ᱟᱭᱢᱟ ᱱᱤᱝᱠᱟᱹ ᱦᱩᱞᱜᱟᱹᱨᱤᱭᱟᱹ ᱠᱚ ᱛᱮᱦᱮᱧ ᱟᱵᱚ ᱠᱚ ᱛᱟᱞᱟᱨᱮ ᱡᱤᱣᱤᱫ ᱡᱤᱭᱟᱹᱲ ᱠᱟᱛᱮ ᱵᱟᱧᱪᱟᱣ ᱢᱮᱱᱟᱜ ᱠᱚᱣᱟ᱾ ᱦᱮᱸ, ᱡᱤᱣᱤᱫ ᱡᱤᱭᱟᱹᱲ ᱠᱟᱛᱮ ᱵᱟᱧᱪᱟᱣ ᱨᱮᱱᱟᱜ ᱠᱟᱨᱚᱱ ᱫᱚ ᱱᱚᱣᱟ ᱠᱷᱟᱹᱛᱤᱨ ᱜᱮ ᱛᱮᱦᱮᱧ ᱩᱱᱠᱩ ᱟᱵᱚᱣᱟᱜ ᱱᱚᱣᱟ ᱫᱤᱥᱚᱢ ᱥᱟᱹᱫᱷᱤᱱ ᱞᱟᱹᱜᱤᱫ ᱛᱮ, ᱛᱮᱦᱮᱧ ᱟᱵᱚᱣᱟᱜ ᱱᱚᱣᱟ ᱫᱤᱥᱚᱢ ᱱᱚᱜᱼᱚ ᱱᱤᱝᱠᱟᱹ ᱱᱤᱛᱚᱜ ᱪᱮᱦᱚᱨ ᱵᱮᱦᱚᱨ ᱟᱵᱚ ᱡᱟᱦᱟᱸ ᱞᱮᱠᱟ ᱵᱚᱱ ᱫᱟᱬᱟ ᱵᱟᱲᱟᱭᱮᱫᱟ, ᱱᱤᱝᱠᱟᱹ ᱫᱟᱬᱟ ᱵᱟᱲᱟ ᱞᱟᱹᱜᱤᱫ ᱛᱮ ᱩᱱᱠᱩ ᱢᱤᱫ ᱚᱠᱛᱚ ᱨᱮ ᱦᱩᱞ ᱠᱚ ᱦᱚᱦᱚ ᱞᱮᱫᱟ᱾ ᱟᱨ ᱡᱟᱦᱟᱸ ᱦᱩᱞ ᱫᱚ ᱦᱩᱭᱩᱜ ᱠᱟᱱᱟ 1855 ᱥᱟᱞ ᱨᱮᱱᱟᱜ 30 ᱡᱩᱱ, ᱢᱮᱱᱮᱠ ᱱᱚᱣᱟ ᱡᱩᱱ ᱪᱟᱸᱫᱳ ᱨᱮᱜᱮ ᱩᱱᱠᱩ ᱫᱚ ᱦᱩᱞ ᱠᱚ ᱦᱚᱦᱚ ᱞᱮᱫᱟ ᱠᱚ᱾ ᱡᱟᱦᱟᱸ ᱫᱚ ᱦᱩᱭᱩᱜ ᱠᱟᱱᱟ 1855 ᱥᱟᱞ ᱨᱮᱱᱟᱜ 30 ᱡᱩᱱ ᱨᱮ ᱵᱷᱚᱜᱽᱱᱟᱰᱤ ᱨᱮ ᱡᱟᱦᱟᱸ ᱞᱮᱠᱟ ᱥᱤᱫᱩ, ᱠᱟᱹᱱᱦᱩ, ᱪᱟᱸᱫᱽ, ᱵᱷᱳᱭᱨᱳᱵ ᱛᱟᱹᱠᱤᱱᱟᱜ ᱦᱚᱦᱚ ᱛᱮ, ᱥᱟᱶ ᱥᱟᱶᱛᱮ ᱯᱷᱩᱞᱳ, ᱡᱷᱟᱱᱚ ᱟᱨ ᱵᱟᱝ ᱪᱟᱸᱫᱽ, ᱵᱷᱳᱭᱨᱳᱵ ᱛᱟᱠᱚᱣᱟᱜ ᱦᱚᱦᱚ ᱛᱮ ᱡᱟᱦᱟᱸ ᱞᱮᱠᱟ ᱜᱟᱫᱮᱞ ᱜᱟᱫᱮᱞ, ᱥᱟᱜᱟᱞ ᱥᱟᱜᱟᱞ, ᱜᱮᱥᱟᱭ ᱜᱮᱥᱟᱭ, ᱥᱟᱭ ᱥᱟᱭ ᱡᱟᱦᱟᱸ ᱞᱮ ᱟᱵᱚᱨᱮᱱ ᱟᱹᱫᱤᱢ ᱟᱹᱫᱤᱵᱟᱹᱥᱤ ᱥᱟᱱᱛᱟᱲ ᱦᱚᱲ ᱠᱚᱠᱚ ᱡᱟᱣᱨᱟ ᱞᱮᱱᱟ ᱟᱨ ᱡᱟᱦᱟᱸ ᱠᱷᱟᱹᱛᱤᱨ ᱛᱮ ᱱᱤᱛᱚᱜ ᱱᱟᱜᱟᱢ ᱥᱟᱠᱟᱢ ᱨᱮᱦᱚᱸ 1855 ᱥᱟᱞ ᱨᱮᱱᱟᱜ 30 ᱡᱩᱱ ᱫᱚ ᱥᱟᱶᱛᱟᱞ ᱵᱤᱫᱽᱨᱳᱦᱚ ᱢᱮᱱᱛᱮ ᱦᱚᱸᱠᱚ ᱞᱟᱹᱭ ᱫᱟᱠᱚ᱾ ᱢᱮᱱᱠᱷᱟᱱ ᱛᱮᱦᱮᱧ ᱱᱚᱣᱟ ᱥᱟᱱᱛᱟᱞ ᱵᱤᱫᱽᱨᱳᱦᱚ ᱨᱮ ᱛᱮᱦᱮᱧ ᱡᱟᱦᱟᱸ ᱞᱮᱠᱟ ᱥᱤᱫᱩ ᱠᱟᱹᱱᱦᱩ ᱛᱟᱠᱚ ᱠᱚ ᱦᱚᱦᱚ ᱞᱮᱫᱟ, 1855 ᱥᱟᱞ ᱨᱮᱱᱟᱜ 30 ᱡᱩᱱ ᱨᱮ ᱱᱚᱰᱮ ᱞᱟᱠᱷᱚ ᱞᱟᱠᱷᱚ, ᱜᱮᱥᱟᱭ ᱜᱮᱥᱟᱭ, ᱥᱟᱭ ᱥᱟᱭ ᱟᱵᱚ ᱟᱹᱫᱤᱢ ᱟᱹᱫᱤᱵᱟᱹᱥᱤ ᱥᱟᱱᱛᱟᱲ ᱠᱚᱠᱚ ᱡᱤᱭᱟᱹᱛ ᱟᱠᱟᱱᱟ ᱠᱚ ᱥᱮᱠᱚ ᱥᱚᱦᱤᱫ ᱟᱠᱟᱱᱟ ᱠᱚ᱾ ᱟᱨ ᱚᱱᱟ ᱨᱮᱱᱟᱜ ᱵᱤᱱᱤᱢᱚᱭ ᱛᱮ ᱵᱟᱝ ᱩᱱᱠᱩ ᱛᱮᱦᱮᱧ ᱡᱤᱣᱤ ᱠᱚ ᱟᱞᱟᱭ ᱞᱮᱫ ᱛᱮ ᱛᱮᱦᱮᱧ ᱱᱚᱣᱟ ᱥᱤᱧᱚᱛ ᱫᱤᱥᱚᱢ ᱤᱝᱨᱮᱡᱽ ᱜᱟᱵᱚᱞ ᱠᱷᱚᱱᱟᱜ ᱟᱵᱚ ᱱᱤᱥᱛᱟᱹᱨ ᱵᱚᱱ ᱧᱟᱢᱟ᱾ ᱟᱨ ᱚᱱᱟ ᱥᱟᱶ ᱥᱟᱶᱛᱮ ᱛᱮᱦᱮᱧ ᱱᱩᱠᱩ ᱠᱚᱣᱟᱜ ᱦᱩᱞᱥᱟᱹᱭ ᱠᱷᱟᱹᱛᱤᱨ ᱛᱮ ᱟᱨ ᱵᱟᱝ ᱱᱩᱠᱩ ᱠᱚᱣᱟᱜ ᱞᱟᱹᱲᱦᱟᱹᱭ ᱠᱷᱟᱹᱛᱤᱨ ᱛᱮ ᱛᱮᱦᱮᱧ ᱟᱵᱚ CNT act ᱟᱨ SPT act ᱞᱮᱠᱟᱱ ᱱᱤᱝᱠᱟᱱ ᱧᱩᱛᱩᱢᱟᱱ ᱮᱠᱴ ᱵᱚᱱ ᱧᱟᱢ ᱟᱠᱟᱫᱟ, ᱡᱟᱦᱟᱸ ᱠᱷᱟᱹᱛᱤᱨ ᱛᱮ ᱛᱮᱦᱮᱧ ᱟᱵᱚ ᱟᱹᱫᱤᱵᱟᱹᱥᱤ ᱥᱟᱱᱛᱟᱲ ᱠᱚ ᱟᱹᱰᱤ ᱱᱤᱥᱛᱟᱹᱨ ᱨᱮ, ᱟᱹᱰᱤ ᱵᱟᱧᱪᱟᱣ ᱨᱮ ᱢᱮᱱᱟᱜ ᱵᱚᱱᱟ᱾ ᱢᱮᱱᱠᱷᱟᱱ ᱩᱱ ᱚᱠᱛᱚ ᱨᱮ, 1855 ᱥᱟᱞ ᱨᱮᱱᱟᱜ 30 ᱡᱩᱱ ᱨᱮ ᱡᱚᱠᱷᱚᱱ ᱦᱩᱞᱥᱟᱹᱭ ᱠᱚ ᱦᱚᱦᱚ ᱞᱮᱫᱟ ᱠᱚ, ᱩᱱ ᱚᱠᱛᱚ ᱨᱮ ᱡᱟᱦᱟᱸᱭ ᱦᱩᱞᱜᱟᱹᱨᱤᱭᱟᱹ ᱠᱚ, ᱡᱟᱦᱟᱸᱭ ᱠᱚ ᱡᱤᱭᱟᱹᱛ ᱟᱠᱟᱱᱟ ᱠᱚ ᱱᱤᱛᱚᱜ, ᱱᱩᱠᱩ ᱠᱚ ᱟᱠᱚᱣᱟᱜ ᱡᱤᱣᱤ ᱟᱞᱟᱭ ᱠᱟᱛᱮ ᱥᱤᱫᱩ ᱠᱟᱹᱱᱦᱩ ᱛᱟᱹᱠᱤᱱᱟᱜ, ᱪᱟᱸᱫᱽ ᱵᱷᱳᱭᱨᱚᱵ ᱛᱟᱹᱠᱤᱱᱟᱜ ᱟᱨ ᱵᱟᱝ ᱯᱷᱩᱞᱳ ᱡᱷᱟᱱᱚ ᱛᱟᱠᱚᱣᱟᱜ ᱦᱚᱦᱚ ᱛᱮ ᱡᱟᱦᱟᱸ ᱞᱮᱠᱟ ᱜᱟᱫᱮᱞ ᱜᱟᱫᱮᱞ ᱦᱚᱲ ᱠᱚ ᱡᱟᱣᱨᱟ ᱞᱮᱱᱟ, ᱟᱠᱚᱣᱟᱜ ᱡᱤᱣᱤ ᱠᱚ ᱟᱞᱟᱭ ᱠᱮᱫᱟ ᱟᱨ ᱚᱱᱟ ᱥᱟᱶ ᱥᱟᱶᱛᱮ ᱟᱠᱚ ᱠᱚ ᱡᱤᱭᱟᱹᱛ ᱟᱠᱟᱱᱟ ᱠᱚ᱾ ᱡᱟᱦᱟᱸ ᱞᱮᱠᱟ ᱟᱵᱚ ᱥᱟᱱᱟᱢ ᱠᱚᱜᱮ ᱵᱚᱱ ᱵᱟᱲᱟᱭᱟ ᱡᱮ ᱵᱷᱚᱜᱽᱱᱟᱰᱤ ᱨᱮ ᱢᱟᱭᱟᱝ ᱜᱟᱰᱟ ᱫᱟᱜ ᱵᱚᱦᱮᱞ ᱞᱮᱱᱟ, ᱢᱮᱱᱠᱷᱟᱱ ᱛᱮᱦᱮᱧ ᱚᱱᱟ ᱢᱟᱭᱟᱝ ᱜᱟᱰᱟ ᱫᱟᱜ ᱵᱚᱦᱮᱞ ᱵᱤᱱᱤᱢᱚᱭ ᱛᱮ ᱟᱵᱚ ᱪᱮᱫ ᱵᱚᱱ ᱢᱟᱱᱟᱣ ᱮᱫᱟ ᱵᱚᱱ? ᱟᱵᱚ ᱵᱚᱱ ᱢᱟᱱᱟᱣ ᱮᱫᱟ ᱵᱚᱱ ᱦᱩᱞ ᱩᱛᱥᱚᱵ᱾ ᱢᱮᱱᱠᱷᱟᱱ ᱚᱱᱟ ᱦᱩᱞ ᱩᱛᱥᱚᱵ ᱡᱟᱦᱟᱸ ᱞᱮᱠᱟ ᱵᱚᱱ ᱢᱟᱱᱟᱣ ᱟᱹᱜᱩᱭᱮᱫᱟ, ᱢᱟᱱᱟᱣ ᱢᱟᱱᱟᱣ ᱛᱮ ᱯᱟᱹᱦᱤᱞ ᱫᱚ ᱡᱟᱦᱟᱸ ᱞᱮᱠᱟ ᱛᱟᱦᱮᱸ ᱠᱟᱱᱟ ᱦᱩᱞ ᱫᱤᱵᱚᱥ, ᱢᱮᱱᱠᱷᱟᱱ ᱚᱱᱟ ᱦᱩᱞ ᱫᱤᱵᱚᱥ ᱜᱮ ᱱᱤᱛᱚᱜ ᱟᱵᱚ ᱫᱚᱵᱚᱱ ᱢᱟᱱᱟᱣ ᱮᱫᱟ ᱦᱩᱞ ᱩᱛᱥᱚᱵ᱾ ᱢᱮᱱᱠᱷᱟᱱ ᱛᱮᱦᱮᱧ ᱦᱩᱞ ᱩᱛᱥᱚᱵ ᱡᱚᱠᱷᱚᱱ ᱠᱷᱟᱱ ᱜᱤᱧ ᱞᱟᱹᱭᱫᱟ, ᱱᱚᱣᱟ ᱨᱮ ᱟᱹᱰᱤ ᱟᱭᱢᱟ ᱦᱚᱲ ᱜᱮᱯᱮ ᱨᱟᱹᱜᱤ ᱟᱹᱲᱤᱥᱚᱜ ᱛᱟᱵᱚᱱᱟ, ᱟᱹᱰᱤ ᱟᱭᱢᱟ ᱦᱚᱲ ᱜᱮᱯᱮ ᱨᱟᱸᱜᱟᱜ ᱠᱟᱱ ᱛᱟᱵᱚᱱᱟ᱾ ᱪᱮᱫᱟᱜ ᱥᱮ ᱤᱧ ᱦᱩᱞ ᱩᱛᱥᱚᱵ ᱤᱧ ᱞᱟᱹᱭᱫᱟ, ᱦᱩᱞ ᱫᱤᱵᱚᱥ ᱪᱮᱫᱟᱜ ᱵᱟᱹᱧ ᱞᱟᱹᱭᱫᱟ? ᱥᱟᱹᱨᱤᱜᱮ ᱦᱩᱞ ᱩᱛᱥᱚᱵ ᱱᱤᱭᱟᱹ ᱠᱷᱟᱹᱛᱤᱨ ᱤᱧ ᱞᱟᱹᱭᱫᱟ, ᱦᱩᱞ ᱫᱤᱵᱚᱥ ᱱᱤᱭᱟᱹ ᱠᱷᱟᱹᱛᱤᱨ ᱜᱮ ᱵᱟᱝ ᱤᱧ ᱞᱟᱹᱭᱫᱟ᱾ ᱛᱮᱦᱮᱧ ᱟᱵᱚᱣᱟᱜ ᱱᱚᱣᱟ 30 ᱡᱩᱱ ᱡᱟᱦᱟᱸ ᱞᱮᱠᱟ ᱵᱚᱱ ᱢᱟᱱᱟᱣ ᱵᱟᱛᱟᱣ, ᱱᱚᱣᱟ ᱢᱟᱱᱟᱣ ᱵᱟᱛᱟᱣ ᱧᱮᱞ ᱠᱟᱛᱮ ᱛᱮᱦᱮᱧ ᱱᱤᱭᱟᱹ ᱜᱮ ᱢᱤᱫᱴᱟᱝ ᱠᱩᱠᱞᱤ ᱦᱤᱡᱩᱜ ᱠᱟᱱᱟ ᱡᱮ 30 ᱡᱩᱱ ᱡᱟᱦᱟᱸ ᱵᱚᱱ ᱢᱟᱱᱟᱣ ᱵᱟᱛᱟᱣ ᱫᱟ, ᱱᱚᱣᱟ ᱫᱚ ᱟᱵᱚ ᱟᱫᱚ ᱡᱤᱭᱟᱹᱫ ᱢᱟᱦᱟ ᱵᱚᱱ ᱢᱟᱱᱟᱣ ᱫᱟ ᱥᱮ ᱱᱚᱣᱟ ᱫᱚ ᱩᱛᱥᱚᱵ ᱵᱚᱱ ᱢᱟᱱᱟᱣ ᱮᱫᱟ ᱵᱚᱱ? ᱱᱤᱭᱟᱹ ᱜᱮ ᱛᱮᱦᱮᱧ ᱢᱤᱫ ᱢᱟᱨᱟᱝ ᱠᱩᱠᱞᱤ ᱦᱤᱡᱩᱜ ᱠᱟᱱᱟ, ᱱᱤᱭᱟᱹ ᱜᱮ ᱛᱮᱦᱮᱧ ᱢᱤᱫ ᱢᱟᱨᱟᱝ ᱠᱟᱛᱷᱟ ᱦᱤᱡᱩᱜ ᱠᱟᱱᱟ, ᱟᱨ ᱱᱤᱭᱟᱹ ᱜᱮ ᱢᱤᱫ ᱢᱟᱨᱟᱝ ᱨᱟᱯᱟᱪᱟᱜ ᱦᱚᱸ ᱦᱤᱡᱩᱜ ᱠᱟᱱᱟ᱾ ᱪᱮᱫᱟᱜ ᱥᱮ ᱛᱮᱦᱮᱧ ᱟᱵᱚ ᱱᱤᱛᱚᱜ ᱥᱳᱥᱟᱞ ᱢᱤᱰᱤᱭᱟ ᱨᱮ ᱡᱩᱫᱤ ᱵᱚᱱ ᱧᱮᱞᱟ ᱵᱚᱱ, ᱱᱤᱛᱚᱜ ᱡᱟᱦᱟᱸ ᱞᱮᱠᱟ ᱠᱟᱛᱷᱟ ᱨᱟᱯᱟᱪᱟᱜ ᱛᱮᱭᱟᱨ ᱟᱠᱟᱱᱟ, ᱡᱟᱦᱟᱸ ᱞᱮᱠᱟ ᱱᱤᱛᱚᱜ ᱠᱚᱱᱴᱨᱳᱵᱷᱟᱨᱥᱤ ᱨᱟᱠᱟᱵ ᱠᱟᱱᱟ ᱡᱮ ᱥᱮᱵᱷ ᱦᱩᱞ ᱢᱟᱦᱟ ᱥᱮ ᱥᱮᱵᱷ ᱦᱩᱞ ᱫᱤᱵᱚᱥ, ᱱᱤᱝᱠᱟᱹᱱᱟᱜ ᱦᱮᱥᱴᱮᱜ ᱠᱚᱦᱚᱸ ᱡᱟᱦᱟᱸ ᱞᱮᱠᱟ ᱛᱮᱦᱮᱧ ᱥᱟᱱᱟᱢ ᱦᱚᱲ ᱠᱚ ᱵᱮᱵᱚᱦᱟᱨᱮᱫ ᱛᱟᱵᱚᱱᱟ, ᱥᱟᱱᱟᱢ ᱦᱚᱲ ᱠᱚᱠᱚ ᱞᱟᱹᱭᱮᱫ ᱛᱟᱵᱚᱱᱟ ᱠᱚ, ᱱᱚᱣᱟ ᱠᱷᱚᱱᱟᱜ ᱵᱩᱡᱷᱟᱹᱜ ᱠᱟᱱᱟ ᱛᱮᱦᱮᱧ ᱟᱵᱚ ᱫᱚ ᱦᱩᱞ ᱫᱤᱵᱚᱥ ᱫᱚ ᱵᱟᱵᱚ ᱢᱟᱱᱟᱣ ᱫᱟᱵᱚᱱ, ᱟᱵᱚ ᱫᱚ ᱦᱩᱞ ᱩᱛᱥᱚᱵ ᱵᱚᱱ ᱢᱟᱱᱟᱣ ᱫᱟ᱾ ᱪᱮᱫᱟᱜ ᱥᱮ ᱛᱮᱦᱮᱧ ᱟᱵᱚ ᱦᱩᱞ ᱵᱟᱧᱪᱟᱣ ᱦᱩᱭᱩᱜ ᱠᱟᱱ ᱛᱟᱵᱚᱱᱟ, ᱦᱩᱞ ᱤᱫᱤ ᱠᱟᱛᱮ ᱛᱮᱦᱮᱧ ᱟᱵᱚ ᱞᱟᱹᱲᱦᱟᱹᱭ ᱦᱩᱭᱩᱜ ᱠᱟᱱ ᱛᱟᱵᱚᱱᱟ, ᱡᱟᱦᱟᱸ ᱫᱚ ᱦᱩᱭᱩᱜ ᱠᱟᱱᱟ ᱦᱩᱞᱜᱟᱹᱨᱤᱭᱟᱹ ᱠᱚ ᱦᱩᱞᱥᱟᱹᱭ ᱞᱮᱫᱟ ᱠᱚ, ᱢᱟᱭᱟᱝ ᱜᱟᱰᱟ ᱫᱟᱜ ᱠᱚ ᱵᱚᱦᱮᱞ ᱞᱮᱫᱟ ᱠᱚ, ᱡᱤᱭᱟᱹᱫ ᱞᱮᱱᱟ ᱠᱚ, ᱟᱨ ᱚᱱᱟ ᱡᱤᱭᱟᱹᱫ ᱵᱤᱱᱤᱢᱚᱭ ᱛᱮ ᱛᱮᱦᱮᱧ ᱟᱵᱚ ᱢᱟᱱᱟᱣ ᱫᱟᱵᱚᱱ ᱪᱮᱫ? ᱚᱠᱟ ᱨᱮᱫᱚ ᱯᱚᱨᱚᱵᱽ ᱮᱱᱮᱡ, ᱚᱠᱟ ᱨᱮᱫᱚ ᱚᱨᱠᱮᱥᱴᱨᱟ, ᱟᱨᱦᱚᱸ ᱚᱠᱟ ᱨᱮᱫᱚ ᱱᱤᱝᱠᱟᱹ ᱟᱹᱰᱤ ᱩᱛᱟᱹᱨ ᱮᱱᱴᱟᱨᱴᱮᱱᱢᱮᱱᱴ ᱡᱤᱱᱤᱥ ᱠᱚᱵᱚᱱ ᱢᱟᱱᱟᱣ ᱫᱟᱵᱚᱱ᱾ ᱟᱨ ᱚᱱᱟ ᱠᱚ ᱧᱮᱞ ᱠᱟᱛᱮᱫ ᱛᱮᱦᱮᱧ ᱪᱷᱟᱹᱛᱤᱠ ᱡᱟᱹᱛᱤ ᱦᱚᱸᱠᱚ ᱞᱟᱹᱞᱟᱹᱭ ᱠᱟᱱᱟ ᱠᱚ ᱡᱮ ᱦᱩᱞ ᱫᱤᱵᱚᱥ ᱫᱚ ᱵᱟᱝᱟ, ᱦᱩᱞ ᱩᱛᱥᱚᱵ ᱠᱟᱱᱟ᱾ ᱟᱹᱫᱤᱵᱟᱹᱥᱤ ᱥᱟᱱᱛᱟᱲ ᱠᱚᱣᱟᱜ ᱱᱚᱣᱟ 30 ᱡᱩᱱ ᱫᱚ ᱦᱩᱞ ᱩᱛᱥᱚᱵ ᱠᱟᱱ ᱛᱟᱠᱚᱣᱟ᱾ ᱟᱫᱚ ᱪᱮᱫᱟᱜ ᱵᱟᱭ ᱞᱟᱹᱭᱟ ᱦᱩᱞ ᱩᱛᱥᱚᱵ ᱠᱟᱱ ᱛᱟᱠᱚᱣᱟ? ᱪᱮᱫᱟᱜ ᱥᱮ ᱡᱟᱦᱟᱸᱭ ᱦᱚᱲ ᱡᱮ ᱥᱟᱺᱜᱤᱧ ᱠᱷᱚᱱᱮ ᱧᱮᱞ ᱢᱮᱭᱟᱭ, ᱥᱟᱺᱜᱤᱧ ᱠᱷᱚᱱᱮ ᱠᱚᱭᱚᱜ ᱢᱮᱭᱟᱭ, ᱢᱮᱱᱠᱷᱟᱱ ᱟᱵᱚᱣᱟᱜ ᱡᱟᱦᱟᱸ ᱨᱩ ᱨᱟᱦᱟ ᱟᱲᱟᱝ ᱡᱟᱦᱟᱸ ᱞᱮᱠᱟ ᱢᱮᱱᱟᱜ ᱛᱟᱵᱚᱱᱟ, ᱡᱩᱫᱤ ᱫᱚᱝ ᱵᱚᱱ ᱮᱱᱮᱡ ᱠᱟᱱ ᱠᱷᱟᱱ ᱫᱚᱝ ᱨᱩ ᱨᱮᱜᱮ ᱵᱚᱱ ᱵᱩᱡᱽ ᱫᱟᱲᱮᱭᱟᱜᱼᱟ ᱚᱱᱟ ᱫᱚᱝ ᱠᱚ ᱮᱱᱮᱡ ᱠᱟᱱᱟ ᱠᱚ᱾ ᱡᱩᱫᱤ ᱯᱚᱨᱚᱵᱽ ᱵᱚᱱ ᱮᱱᱮᱡ ᱠᱟᱱ ᱠᱷᱟᱱ ᱚᱱᱟ ᱯᱚᱨᱚᱵᱽ ᱨᱩ ᱨᱮᱜᱮ ᱵᱚᱱ ᱵᱩᱡᱽ ᱫᱟᱲᱮᱭᱟᱜᱼᱟ ᱚᱱᱟ ᱫᱚ ᱯᱚᱨᱚᱵᱽ ᱠᱟᱱᱟ ᱢᱮᱱᱛᱮ᱾ ᱚᱱᱠᱟᱜᱮ ᱛᱮᱦᱮᱧ ᱢᱤᱫᱴᱟᱝ ᱪᱷᱟᱹᱛᱤᱠ ᱡᱩᱫᱤ ᱢᱤᱫᱴᱟᱝ ᱚᱨᱠᱮᱥᱴᱨᱟ ᱠᱚᱨᱟᱣᱮ ᱧᱮᱞ ᱢᱮᱭᱟᱭ, ᱟᱨ ᱚᱱᱟ ᱥᱟᱶ ᱥᱟᱶᱛᱮ ᱛᱮᱦᱮᱧ ᱡᱩᱫᱤ ᱩᱱᱤ ᱯᱚᱨᱚᱵᱽ ᱮᱱᱮᱡ ᱮ ᱧᱮᱞ ᱢᱮᱭᱟᱭ, ᱯᱟᱛᱟ ᱮᱱᱮᱡ ᱮ ᱧᱮᱞ ᱢᱮᱭᱟᱭ, ᱟᱨ ᱵᱟᱝ ᱱᱤᱝᱠᱟᱹ ᱮᱱᱴᱟᱨᱴᱮᱱᱢᱮᱱᱴ ᱵᱟᱝ ᱨᱟᱹᱥᱠᱟᱹ ᱡᱩᱫᱤ ᱧᱮᱞ ᱢᱮᱭᱟᱭ, ᱛᱟᱦᱚᱞᱮ ᱚᱞᱨᱮᱰᱤ ᱩᱱᱤ ᱫᱚ ᱞᱟᱹᱭᱟᱭ ᱛᱚ ᱡᱮ ᱱᱚᱣᱟ ᱫᱚ ᱟᱹᱫᱤᱵᱟᱹᱥᱤ ᱠᱚᱣᱟᱜ, ᱢᱟᱱᱮ ᱟᱹᱫᱤᱵᱟᱹᱥᱤ ᱥᱟᱱᱛᱟᱲ ᱠᱚᱣᱟᱜ ᱦᱩᱞ ᱩᱛᱥᱚᱵ ᱠᱟᱱᱟ, ᱦᱩᱞ ᱫᱤᱵᱚᱥ ᱫᱚ ᱵᱟᱝ ᱠᱟᱱᱟ᱾ ᱪᱮᱫᱟᱜ ᱥᱮ ᱦᱩᱞ ᱫᱤᱵᱚᱥ ᱡᱟᱦᱟᱸ ᱫᱚ ᱦᱩᱭᱩᱜ ᱠᱟᱱᱟ ᱡᱤᱭᱟᱹᱫ ᱢᱟᱦᱟ ᱞᱮᱠᱟ, ᱡᱟᱦᱟᱸ ᱨᱮ ᱢᱟᱱᱟᱣ ᱫᱚᱨᱠᱟᱨ ᱠᱟᱱᱟ, ᱚᱱᱟ ᱡᱟᱭᱜᱟ ᱨᱮ ᱟᱵᱚ ᱛᱮᱦᱮᱧ ᱩᱛᱥᱚᱵ ᱞᱮᱠᱟ ᱵᱚᱱ ᱢᱟᱱᱟᱣ ᱫᱟᱵᱚᱱ᱾ ᱟᱨ ᱩᱛᱥᱚᱵ ᱞᱮᱠᱟ ᱵᱚᱱ ᱢᱟᱱᱟᱣᱮᱫ ᱠᱷᱟᱹᱛᱤᱨ ᱛᱮ ᱛᱮᱦᱮᱧ ᱫᱤᱠᱩ ᱠᱚᱦᱚᱸ ᱠᱚ ᱞᱟᱹᱞᱟᱹᱭ ᱠᱟᱱ ᱛᱟᱵᱚᱱᱟ ᱡᱮ ᱦᱩᱞ ᱩᱛᱥᱚᱵ ᱠᱟᱱᱟ, ᱦᱩᱞ ᱫᱤᱵᱚᱥ ᱫᱚ ᱵᱟᱝ ᱠᱟᱱᱟ᱾ ᱟᱫᱚ ᱚᱱᱟᱨᱮ ᱟᱹᱰᱤ ᱟᱭᱢᱟ ᱦᱚᱲ ᱫᱚᱵᱚᱱ ᱨᱟᱹᱜᱤᱜ ᱠᱟᱱᱟ ᱵᱚᱱ᱾ ᱟᱨ ᱵᱟᱝ ᱡᱚᱠᱷᱚᱱ ᱠᱷᱟᱱ ᱫᱤᱠᱩ ᱠᱚ, ᱵᱟᱝ ᱥᱚᱨᱠᱟᱨ ᱯᱟᱦᱴᱟ ᱠᱷᱚᱱ ᱡᱚᱠᱷᱚᱱ ᱠᱷᱟᱱ ᱦᱩᱞ ᱩᱛᱥᱚᱵ ᱢᱮᱱᱛᱮ ᱢᱟᱨᱟᱝ ᱢᱟᱨᱟᱝ ᱦᱳᱰᱤᱝ ᱠᱚ, ᱵᱮᱱᱟᱨ ᱠᱚ ᱡᱚᱠᱷᱚᱱ ᱠᱚ ᱩᱰᱩᱝ ᱮᱫᱟ ᱠᱚ, ᱩᱱ ᱚᱠᱛᱚ ᱨᱮᱫᱚ ᱟᱵᱚ ᱟᱹᱰᱤ ᱦᱚᱲ ᱜᱮ ᱨᱟᱸᱜᱟᱣ ᱦᱚᱸᱵᱚᱱ ᱵᱩᱡᱷᱟᱹᱣ ᱮᱫᱟ, ᱟᱹᱲᱤᱥ ᱦᱚᱸᱵᱚᱱ ᱵᱩᱡᱷᱟᱹᱣ ᱮᱫᱟ ᱵᱚᱱ ᱡᱮ ᱪᱮᱫᱟᱜ ᱛᱮᱦᱮᱧ ᱦᱩᱞ ᱩᱛᱥᱚᱵ ᱠᱚ ᱞᱟᱹᱭᱮᱫ ᱛᱟᱞᱮᱭᱟ, ᱦᱩᱞ ᱫᱤᱵᱚᱥ ᱵᱟᱠᱚ ᱞᱟᱹᱭ ᱮᱫᱟ ᱪᱮᱫᱟᱜ? ᱛᱮᱦᱮᱧ ᱱᱚᱣᱟ ᱨᱮᱫᱚ ᱟᱵᱚᱣᱟᱜ ᱜᱮ ᱢᱤᱫ ᱢᱟᱨᱟᱝ ᱜᱟᱹᱞᱛᱤ ᱢᱮᱱᱟᱜᱼᱟ᱾ ᱟᱨ ᱚᱱᱟ ᱠᱷᱟᱹᱛᱤᱨ ᱛᱮ ᱛᱮᱦᱮᱧ ᱫᱤᱠᱩ ᱠᱚ ᱦᱩᱞ ᱫᱤᱵᱚᱥ ᱵᱟᱝ ᱠᱟᱛᱮᱫ ᱦᱩᱞ ᱩᱛᱥᱚᱵ ᱜᱮᱠᱚ ᱪᱷᱟᱹᱴᱭᱟᱹᱨᱮᱫ ᱛᱟᱵᱚᱱᱟ᱾ ᱟᱨ ᱛᱮᱦᱮᱧ ᱱᱤᱝᱠᱟᱹᱱᱟᱜ ᱡᱟᱦᱟᱸ ᱞᱮᱠᱟ ᱚᱨᱠᱮᱥᱴᱨᱟ, ᱯᱟᱛᱟ ᱮᱱᱮᱡ, ᱯᱚᱨᱚᱵᱽ ᱮᱱᱮᱡ, ᱟᱨ ᱵᱟᱝ ᱱᱚᱜᱼᱚ ᱱᱤᱝᱠᱟᱹ ᱮᱱᱴᱟᱨᱴᱮᱱᱢᱮᱱᱴ ᱡᱤᱱᱤᱥ ᱡᱮᱫᱤᱱ ᱱᱚᱣᱟ ᱦᱩᱞ ᱫᱤᱵᱚᱥ ᱠᱷᱚᱱᱟᱜ ᱵᱟᱝ ᱵᱚᱱ ᱥᱚᱨᱟᱣ ᱮᱫᱟ ᱥᱮ 30 ᱡᱩᱱ ᱠᱷᱚᱱᱟᱜ ᱵᱟᱝ ᱵᱚᱱ ᱥᱚᱨᱟᱣ ᱮᱫᱟ, ᱩᱱᱫᱤᱱ ᱫᱚ ᱪᱷᱟᱹᱛᱤᱠ ᱡᱟᱹᱛᱤ ᱠᱚ ᱦᱩᱞ ᱩᱛᱥᱚᱵ ᱜᱮᱠᱚ ᱞᱟᱹᱭᱟ, ᱦᱩᱞ ᱫᱤᱵᱚᱥ ᱫᱚ ᱵᱟᱠᱚ ᱞᱟᱹᱭᱟ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱠᱚᱦᱚᱸ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱢᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾